ᱡᱚᱦᱟᱨ ᱜᱮ ᱥᱟᱱᱟᱢ ᱦᱩᱫᱤᱥ ᱴᱤᱵᱷᱤ ᱨᱮᱱ ᱧᱮᱧᱮᱞᱤᱭᱟᱹ ᱠᱚ, ᱤᱧ ᱜᱮ ᱞᱚᱵᱟᱱ ᱦᱟᱸᱥᱫᱟ᱾ ᱟᱥᱚᱜ ᱠᱟᱹᱱᱟᱹᱧ ᱥᱟᱱᱟᱢ ᱠᱚᱜᱮ ᱵᱮᱥ ᱵᱟᱲᱟ ᱜᱮ ᱦᱮᱱᱟᱜ ᱯᱮᱭᱟ ᱟᱨ ᱵᱮᱥ ᱵᱟᱲᱟ ᱜᱮ ᱛᱟᱦᱮᱱ ᱯᱮ ᱵᱟᱲᱮ᱾ ᱱᱤᱛ ᱫᱚ ᱟᱸᱡᱚᱢ ᱛᱟᱵᱚᱱ ᱯᱮ ᱠᱷᱚᱵᱚᱨ᱾ আমি যখন বলছি আমার কথা শুনিনি, এতদিন চুপচাপ ছিলাম, আমার কোনো কথা শুনিনি, আমাকে সব কিছু দেওয়া হচ্ছে। আমি কিন্তু রেপ অ্যান্ড করিনি, আমি বললাম, আমাকে সেখানেও সে বলতে চাইনি, আমাকে নিচে নামিয়ে দিও, আমাকে কথা শুনছে না, পুরো সরকারি আমাকে মারছে। আমি এতদিন চুপ ছিলাম, আমাকে সব জায়গায় ভয় দেখাচ্ছে, যে না তুমি কিছু বলবে না। শুনিনি, এতদিন চুপচাপ ছিলাম, আমার কোনো কথা শুনিনি, আমাকে ᱟᱸᱡᱚᱢ ᱠᱮᱫᱟ ᱵᱚᱱ ᱥᱟᱱᱟᱢ ᱧᱮᱧᱮᱞᱤᱭᱟᱹ ᱠᱚ, ᱛᱮᱦᱮᱧ ᱥᱤᱭᱟᱞᱫᱟ ᱠᱳᱨᱴ ᱪᱚᱛᱛᱚᱨ ᱠᱷᱚᱱ ᱯᱩᱞᱤᱥ ᱵᱷᱮᱱ ᱛᱮ ᱩᱰᱩᱠ ᱚᱠᱛᱚ ᱨᱮ ᱛᱮᱦᱮᱧ ᱠᱷᱚᱱ 3 ᱪᱟᱸᱫᱚ ᱢᱟᱲᱟᱝ, ᱚᱨᱛᱷᱟᱛ 9 ᱟᱜᱚᱥᱴ ᱧᱤᱫᱟᱹ ᱵᱮᱲᱟ ᱠᱳᱞᱠᱟᱛᱟ ᱟᱨᱡᱤ ᱠᱚᱨ ᱢᱮᱰᱤᱠᱮᱞ ᱠᱚᱞᱮᱡᱽ ᱨᱮ ᱡᱟᱦᱟᱸ ᱢᱚᱨᱢᱟᱱᱛᱤᱠ ᱜᱷᱚᱴᱚᱱᱟ ᱜᱷᱚᱴᱟᱣ ᱞᱮᱱᱟ, ᱡᱩᱱᱤᱭᱟᱨ ᱰᱟᱠᱛᱟᱨ ᱢᱟᱹᱭ ᱫᱷᱚᱨᱥᱚᱱ ᱠᱟᱛᱮ ᱠᱚ ᱜᱚᱡ ᱞᱮᱫᱮᱭᱟ᱾ ᱱᱚᱣᱟ ᱜᱷᱚᱴᱚᱱᱟ ᱨᱮᱱ ᱡᱟᱦᱟᱸᱭ ᱢᱩᱞ ᱟᱥᱟᱢᱤ ᱦᱤᱥᱟᱹᱵ ᱛᱮ ᱥᱤᱵᱤᱟᱭ ᱥᱮ ᱯᱩᱞᱤᱥ ᱠᱚ ᱥᱟᱵᱵᱚᱥᱛᱚ ᱟᱠᱟᱫᱮᱭᱟ, ᱩᱱᱤ ᱥᱤᱵᱤᱠ ᱵᱷᱚᱞᱮᱱᱴᱤᱭᱟᱨ ᱥᱚᱧᱡᱚᱭ ᱨᱟᱭᱟᱜ ᱢᱚᱪᱟ ᱠᱷᱚᱡ ᱠᱟᱛᱷᱟ ᱵᱚᱱ ᱟᱸᱡᱚᱢ ᱠᱮᱫᱟ᱾ ᱥᱚᱧᱡᱚᱭ ᱨᱟᱭ ᱪᱮᱫ ᱮ ᱞᱟᱹᱭᱫᱟ ᱱᱤᱛᱚᱜ? ᱥᱚᱧᱡᱚᱭ ᱨᱟᱭ ᱞᱟᱹᱭᱫᱟ, ᱡᱟᱦᱟᱸ ᱠᱳᱞᱠᱟᱛᱟ ᱟᱨᱡᱤ ᱠᱚᱨ ᱢᱮᱰᱤᱠᱮᱞ ᱠᱚᱞᱮᱡᱽ ᱨᱮ ᱡᱟᱦᱟᱸ ᱜᱷᱚᱴᱚᱱᱟ ᱜᱷᱚᱴᱟᱣ ᱟᱠᱟᱱᱟ, ᱫᱷᱚᱨᱥᱚᱱ ᱟᱨ ᱠᱷᱩᱱ, ᱱᱚᱣᱟ ᱜᱷᱚᱴᱚᱱᱟ ᱨᱮᱱ ᱫᱳᱥᱤ ᱫᱚᱭ ᱵᱟᱝ ᱠᱟᱱᱟ᱾ ᱩᱱᱤ ᱫᱚᱠᱚ ᱯᱷᱟᱸᱥᱟᱣ ᱟᱠᱟᱫᱮᱭᱟ ᱥᱚᱨᱠᱟᱨ ᱯᱟᱦᱴᱟ ᱨᱮᱱ ᱦᱚᱲ, ᱰᱤᱯᱟᱨᱴᱢᱮᱱᱴ ᱨᱮᱱ ᱦᱚᱲ᱾ ᱩᱱᱤ ᱫᱚ ᱛᱷᱤᱨ ᱛᱟᱦᱮᱱ ᱠᱚ ᱞᱟᱹᱭ ᱟᱠᱟᱫᱮᱭᱟ, ᱯᱨᱚᱞᱳᱵᱷᱚᱱ ᱮᱢ ᱠᱟᱛᱮ, ᱦᱩᱢᱠᱤ ᱮᱢ ᱠᱟᱛᱮ ᱢᱚᱪᱟᱛᱮ ᱵᱟᱠᱚ ᱨᱚᱲ ᱦᱚᱪᱚ ᱟᱠᱟᱫᱮᱭᱟ᱾ ᱱᱚᱣᱟ ᱠᱟᱛᱷᱟ ᱛᱮᱦᱮᱧ ᱥᱤᱵᱷᱤᱠ ᱵᱷᱚᱞᱮᱱᱴᱤᱭᱟᱨ ᱥᱚᱧᱡᱚᱭ ᱨᱟᱭᱟᱜ ᱢᱚᱪᱟ ᱠᱷᱚᱱ ᱵᱚᱱ ᱟᱸᱡᱚᱢ ᱮᱫᱟ᱾ ᱱᱤᱱᱫᱤᱱ ᱵᱚᱱ ᱟᱸᱡᱚᱢ ᱟᱹᱜᱩᱭᱮᱫ ᱛᱟᱦᱮᱸᱫ ᱡᱮ ᱚᱵᱷᱚᱭᱟ ᱠᱟᱱᱰᱚ ᱨᱮᱱᱟᱜ ᱢᱩᱞ ᱟᱥᱟᱢᱤ ᱫᱚ ᱢᱤᱫ ᱦᱚᱲ ᱜᱮ, ᱩᱱᱤ ᱫᱚ ᱦᱩᱭᱩᱜ ᱠᱟᱱᱟᱭ ᱥᱤᱵᱷᱤᱠ ᱵᱷᱚᱞᱮᱱᱴᱤᱭᱟᱨ ᱥᱚᱧᱡᱚᱭ ᱨᱟᱭ᱾ ᱪᱮᱫ ᱯᱮ ᱞᱟᱹᱭᱟ ᱧᱮᱧᱮᱞᱤᱭᱟᱹ ᱠᱚ? ᱠᱳᱞᱠᱟᱛᱟ ᱟᱨᱡᱤ ᱠᱚᱨ ᱢᱮᱰᱤᱠᱮᱞ ᱠᱚᱞᱮᱡᱽ ᱵᱷᱤᱛᱨᱤ ᱨᱮ ᱫᱷᱚᱨᱥᱚᱱ ᱠᱷᱩᱱ ᱥᱩᱫᱷᱩ ᱢᱟᱛᱨᱚ ᱢᱤᱫ ᱦᱚᱲ ᱥᱚᱧᱡᱚᱭ ᱨᱟᱭ ᱫᱟᱨᱟ ᱛᱮᱜᱮ ᱦᱩᱭ ᱠᱟᱱᱟ, ᱥᱮ ᱱᱚᱣᱟ ᱵᱷᱤᱛᱨᱤ ᱨᱮ ᱟᱨᱚ ᱨᱟᱜᱷᱚᱵ ᱵᱳᱣᱟᱞ ᱡᱩᱠᱛᱚ ᱦᱮᱱᱟᱜ ᱠᱚᱣᱟ? ᱟᱨ ᱡᱩᱫᱤ ᱥᱚᱧᱡᱚᱭ ᱨᱟᱭ ᱢᱤᱫ ᱦᱚᱲ ᱫᱟᱨᱟ ᱛᱮᱜᱮ ᱦᱩᱭ ᱠᱟᱱ ᱠᱷᱟᱱ, ᱛᱟᱦᱞᱮ 3 ᱪᱟᱸᱫᱚ ᱥᱤᱵᱤᱟᱭ ᱭᱟᱜ ᱛᱚᱛᱛᱟᱵᱚᱫᱷᱟᱱ ᱨᱮ ᱛᱟᱦᱮᱸ ᱠᱟᱱᱟᱭ, ᱩᱱᱠᱩ ᱴᱷᱮᱱ ᱪᱮᱫᱟᱜ ᱥᱤᱠᱟᱨᱳᱠᱛᱤ ᱵᱟᱭ ᱮᱢ ᱟᱠᱟᱫᱟ ᱡᱮ ᱟᱡ ᱜᱮ ᱠᱚᱨᱟᱣ ᱟᱠᱟᱫᱟᱭ? 3 ᱪᱟᱸᱫᱚ ᱥᱤᱵᱤᱟᱭ ᱭᱟᱜ ᱛᱚᱛᱛᱟᱵᱚᱫᱷᱟᱱ ᱨᱮ ᱛᱟᱦᱮᱸ ᱠᱟᱛᱮ ᱥᱟᱝᱵᱟᱫᱤᱠ ᱠᱚ ᱥᱟᱢᱟᱝ ᱨᱮ ᱥᱚᱧᱡᱚᱭ ᱨᱟᱭ ᱱᱚᱝᱠᱟ ᱢᱚᱪᱟ ᱵᱟᱭ ᱠᱷᱩᱞᱟᱹᱣ ᱟᱠᱟᱫᱟ᱾ ᱛᱮᱦᱮᱧ ᱥᱤᱭᱟᱞᱫᱟ ᱠᱳᱨᱴ ᱪᱚᱛᱛᱚᱨ ᱨᱮ ᱵᱷᱮᱱ ᱜᱟᱹᱰᱤ ᱛᱮ ᱤᱫᱤᱭᱮ ᱠᱟᱱ ᱚᱠᱛᱚ ᱨᱮ ᱥᱟᱝᱵᱟᱫᱤᱠ ᱠᱚ ᱧᱮᱞ ᱠᱟᱛᱮ, ᱪᱮᱪᱟᱣ ᱠᱟᱛᱮ, ᱠᱟᱨᱡᱟᱣ ᱠᱟᱛᱮ ᱮ ᱞᱟᱹᱭᱫᱟ ᱡᱮ ᱤᱧ ᱫᱚ ᱠᱷᱩᱱᱤ ᱫᱚ ᱵᱟᱝ ᱠᱟᱹᱱᱟᱹᱧ, ᱤᱧ ᱫᱚ ᱫᱷᱚᱨᱥᱚᱱ ᱠᱷᱩᱱ ᱨᱮᱱ ᱫᱳᱥ ᱨᱮᱱ ᱫᱳᱥᱤ ᱫᱚ ᱵᱟᱝ ᱠᱟᱹᱱᱟᱹᱧ, ᱤᱧ ᱫᱚᱠᱚ ᱯᱷᱟᱸᱥᱟᱣ ᱟᱠᱟᱫᱤᱧᱟ ᱥᱚᱨᱠᱟᱨ ᱯᱟᱦᱴᱟ ᱨᱮᱱ ᱦᱚᱲ, ᱰᱤᱯᱟᱨᱴᱢᱮᱱᱴ ᱨᱮᱱ ᱦᱚᱲ ᱤᱧ ᱫᱚᱠᱚ ᱯᱷᱟᱸᱥᱟᱣ ᱟᱠᱟᱫᱤᱧᱟ᱾ ᱥᱚᱧᱡᱚᱭ ᱨᱟᱭ ᱱᱚᱣᱟ ᱠᱟᱛᱷᱟᱭ ᱞᱟᱹᱭᱫᱟ᱾ ᱫᱮᱞᱟ ᱮᱱᱠᱷᱟᱱ ᱚᱱᱟ ᱵᱟᱠᱷᱨᱟ ᱛᱮᱵᱚᱱ ᱟᱸᱡᱚᱢ ᱞᱮᱜᱮ ᱵᱚᱝᱜᱚ ᱴᱤᱵᱷᱤ ᱨᱮ ᱥᱟᱠᱠᱷᱟᱛᱠᱟᱨ ᱮᱢ ᱪᱟᱞᱟᱣ ᱠᱟᱛᱮ ᱥᱤᱵᱤᱟᱭ ᱨᱮᱱ ᱯᱨᱟᱠᱛᱚᱱ ᱚᱫᱷᱤᱠᱚᱨᱛᱟ ᱩᱯᱮᱱ ᱵᱤᱥᱥᱟᱥ ᱪᱮᱫ ᱮ ᱞᱟᱹᱭ ᱠᱮᱫᱟ, ᱟᱡᱟᱜ ᱢᱚᱪᱟ ᱠᱷᱚᱱ ᱜᱮ ᱱᱤᱛ ᱫᱚᱵᱚᱱ ᱟᱸᱡᱚᱢ ᱞᱮᱜᱮ᱾ এইখানে চুপ করে থাকলে হবে না। এইবারে সঞ্জয় যা বলেছে, তার যুক্তি দিয়ে এই সরকারকে উত্তর দেওয়া উচিত। এটা ডিপার্টমেন্টের মাথা মমতা। পুলিশ মন্ত্রী শুধু মমতা না, ওই স্বাস্থ্যমন্ত্রী, তার দায়িত্ব আছে। ᱱᱚᱣᱟ ᱜᱷᱚᱴᱚᱱᱟ ᱤᱫᱤ ᱠᱟᱛᱮ ᱵᱚᱝᱜᱚ ᱴᱤᱵᱷᱤ ᱨᱮ ᱥᱟᱠᱠᱷᱟᱛᱠᱟᱨ ᱮ ᱮᱢ ᱟᱠᱟᱫ ᱟᱨ ᱢᱤᱫ ᱯᱨᱟᱠᱛᱚᱱ ᱯᱩᱞᱤᱥ ᱚᱫᱷᱤᱠᱚᱨᱛᱟ ᱱᱚᱡᱨᱩᱞ ᱤᱥᱞᱟᱢ ᱪᱮᱫ ᱯᱨᱚᱛᱤᱠᱨᱤᱭᱟ ᱮᱢ ᱟᱠᱟᱫᱟ, ᱚᱱᱟ ᱯᱨᱚᱛᱤᱠᱨᱤᱭᱟ ᱫᱚ ᱟᱡᱟᱜ ᱢᱚᱪᱟ ᱠᱷᱚᱱ ᱜᱮ ᱱᱤᱛ ᱫᱚᱵᱚᱱ ᱟᱸᱡᱚᱢ ᱞᱮᱜᱮ᱾ তো মমতা ব্যানার্জি তো না জানার কথা না। তো মমতা ব্যানার্জি যদি এই দুর্নীতির সঙ্গে যুক্ত না থাকতেন, তাহলে তিনি তদন্ত করালেন না কেন? তদন্ত করালেন না এই জন্যই যে তিনি জানেন এগুলো চলে এবং ভাগ পৌঁছায়। এই যে স্বাস্থ্যসেবাকে রাখতে চাইছেন কেন? কারণ কিভাবে দুর্নীতিগুলো চলে, স্বাস্থ্যসেবী খুব ভালোভাবে রপ্ত করে নিয়েছেন। ᱥᱚᱝᱵᱟᱫ ᱢᱟᱫᱽᱫᱷᱚᱢ ᱴᱷᱮᱱ ᱥᱚᱧᱡᱚᱭ ᱨᱟᱭᱟᱜ ᱪᱟᱧᱪᱚᱞᱞᱚᱠᱚᱨ ᱵᱚᱠᱛᱚᱵᱵᱚ ᱟᱸᱡᱚᱢ ᱯᱚᱨ ᱵᱟᱨᱭᱟ ᱵᱤᱥᱤᱥᱴᱚ ᱡᱚᱱᱟᱜ ᱵᱚᱠᱛᱚᱵᱵᱚ ᱵᱚᱱ ᱟᱸᱡᱚᱢ ᱠᱮᱫᱟ᱾ ᱢᱤᱫ ᱦᱚᱲ ᱫᱚ ᱠᱟᱱᱟᱭ ᱯᱨᱟᱠᱛᱚᱱ ᱥᱤᱵᱤᱟᱭ ᱚᱫᱷᱤᱠᱚᱨᱛᱟ ᱩᱯᱮᱱ ᱵᱤᱥᱥᱟᱥ ᱟᱨ ᱢᱤᱫ ᱦᱚᱲ ᱫᱚ ᱯᱨᱟᱠᱛᱚᱱ ᱯᱩᱞᱤᱥ ᱚᱫᱷᱤᱠᱚᱨᱛᱟ ᱱᱚᱡᱨᱩᱞ ᱤᱥᱞᱟᱢ᱾ ᱥᱚᱧᱡᱚᱭ ᱨᱟᱭ ᱡᱟᱦᱟᱸ ᱠᱟᱛᱷᱟ ᱠᱚᱭ ᱞᱟᱹᱭ ᱠᱟᱫᱟ, ᱱᱚᱜᱼᱚ ᱱᱚᱣᱟ ᱪᱮᱛᱟᱱ ᱨᱮ ᱵᱷᱤᱛᱛᱤ ᱠᱟᱛᱮ ᱥᱮ ᱟᱨᱡᱤ ᱠᱚᱨ ᱨᱮᱱᱟᱜ ᱡᱟᱦᱟᱸ ᱜᱷᱚᱴᱚᱱᱟ ᱜᱷᱚᱴᱟᱣ ᱠᱟᱱᱟ, ᱚᱠᱚᱭ ᱜᱷᱚᱴᱟᱣ ᱠᱟᱫᱟ, ᱪᱮᱫ ᱞᱮᱠᱟᱛᱮ ᱜᱷᱚᱴᱟᱣ ᱫᱟᱲᱮᱭᱟᱜᱼᱟ, ᱱᱚᱣᱟ ᱞᱟᱹᱜᱤᱫ ᱛᱮ ᱚᱠᱚᱭ ᱫᱟᱭᱤ, ᱱᱮᱜᱼᱮ ᱱᱤᱭᱟᱹ ᱯᱨᱮᱠᱠᱷᱤᱛᱮ ᱵᱟᱨ ᱦᱚᱲᱟᱜ ᱜᱟᱯᱟᱞᱢᱟᱨᱟᱣ ᱵᱚᱱ ᱟᱸᱡᱚᱢ ᱠᱮᱫᱟ᱾ ᱟᱨ ᱱᱚᱜᱼᱚ ᱱᱚᱣᱟ ᱜᱟᱞᱢᱟᱨᱟᱣ ᱟᱸᱡᱚᱢ ᱯᱚᱨ ᱡᱟᱦᱟᱸᱭ ᱠᱚ ᱦᱩᱫᱤᱥ ᱴᱤᱵᱷᱤ ᱵᱚᱱ ᱧᱮᱞ ᱮᱫᱟ, ᱟᱵᱚᱣᱟᱜ ᱫᱤᱥ ᱦᱩᱫᱤᱥ ᱛᱮ ᱪᱮᱫ ᱮ ᱞᱟᱹᱭ ᱮᱫᱟ? ᱚᱱᱟ ᱜᱷᱚᱴᱚᱱᱟ ᱨᱮ ᱥᱤᱵᱷᱤᱠ ᱵᱷᱚᱞᱮᱱᱴᱤᱭᱟᱨ ᱥᱩᱫᱷᱩ ᱥᱚᱧᱡᱚᱭ ᱨᱟᱭ ᱜᱮ ᱡᱩᱠᱛᱚ ᱦᱮᱱᱟᱭᱟ, ᱩᱱᱤᱭᱟᱜ ᱜᱮ ᱥᱟᱡᱟ ᱦᱩᱭ ᱫᱚᱨᱠᱟᱨ? ᱥᱮ ᱱᱚᱜᱼᱚ ᱱᱚᱣᱟ ᱜᱷᱚᱴᱚᱱᱟ ᱨᱮ ᱟᱨᱚ ᱢᱟᱨᱟᱝ ᱢᱟᱨᱟᱝ ᱨᱟᱜᱷᱚᱵ ᱵᱳᱣᱟᱞ ᱡᱩᱠᱛᱚ ᱦᱮᱱᱟᱜ ᱠᱚᱣᱟ? ᱟᱯᱮᱭᱟᱜ ᱢᱚᱛᱟᱢᱚᱛ ᱛᱮ ᱪᱮᱫ ᱮ ᱞᱟᱹᱭ ᱮᱫᱟ? ᱟᱯᱮᱭᱟᱜ ᱫᱤᱥ ᱦᱩᱫᱤᱥ ᱛᱮ ᱪᱮᱫ ᱮ ᱞᱟᱹᱭ ᱮᱫᱟ? ᱦᱩᱫᱤᱥ ᱴᱤᱵᱷᱤ ᱨᱮᱱᱟᱜ ᱠᱚᱢᱮᱱᱴ ᱵᱚᱠᱥ ᱨᱮ ᱚᱞ ᱠᱟᱛᱮ ᱵᱟᱲᱟᱭ ᱦᱚᱪᱚᱧ ᱛᱟᱵᱚᱱ ᱯᱮ᱾ ᱢᱟ ᱮᱱᱠᱷᱟᱡ ᱥᱟᱱᱟᱢ ᱠᱚᱜᱮ ᱦᱩᱫᱤᱥ ᱴᱤᱵᱷᱤ ᱯᱟᱦᱴᱟ ᱠᱷᱚᱱ ᱡᱚᱦᱟᱨ᱾